ᱡᱚᱦᱟᱨ ᱡᱚᱛᱚ ᱠᱚᱜᱮ, ᱡᱤᱥᱩ ᱢᱟᱨᱟᱝ᱾ ᱪᱮᱫ ᱞᱮᱠᱟ ᱢᱮᱱᱟᱜ ᱯᱮᱭᱟ? ᱟᱥᱟ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱤᱦᱤᱧ ᱫᱚ ᱤᱧᱟᱹᱜ ᱪᱮᱱᱮᱞ ᱨᱮ ᱱᱤᱭᱟᱹ ᱴᱚᱯᱤᱠ ᱛᱮᱧ ᱵᱮᱱᱟᱣ ᱮᱫᱟ᱾ ᱟᱯᱮ ᱫᱚ ᱱᱤᱭᱟᱹ ᱫᱚ ᱮᱥᱮᱞ ᱢᱟᱨᱥᱟᱞᱚᱜ ᱨᱮᱭᱟᱜ ᱱᱚᱠᱥᱟ, ᱚᱱᱟ ᱨᱮᱭᱟᱜ ᱤᱭᱟᱹ ᱯᱟᱞᱮᱧ ᱵᱮᱱᱟᱣ ᱮᱫᱟ᱾ ᱧᱮᱞ ᱯᱮ, ᱟᱵᱚ ᱦᱚᱲ ᱦᱚᱯᱚᱱ ᱫᱚ ᱡᱟᱫᱟ, ᱢᱟᱱᱮ, ᱡᱚᱛᱚ ᱠᱷᱚᱱ ᱡᱟᱹᱥᱛᱤ ᱜᱮ ᱦᱮᱸᱫᱮ ᱜᱮᱵᱚᱱ ᱧᱮᱞᱚᱜᱼᱟ᱾ ᱚᱱᱟ ᱨᱮᱭᱟᱜ ᱩᱯᱟᱹᱭᱤᱧ ᱤᱭᱟᱹᱭᱫᱟ, ᱡᱚᱛᱚ ᱜᱮ ᱚᱲᱟᱜ ᱨᱮᱜᱮ ᱧᱟᱢᱚᱜᱼᱟ ᱚᱱᱟ ᱠᱚᱫᱚ᱾ ᱧᱮᱞ ᱯᱮ, ᱡᱚᱛᱚ ᱠᱷᱚᱡ ᱞᱟᱦᱟᱨᱮ ᱟᱢ ᱫᱚ ᱦᱟᱛᱟᱣ ᱢᱮ ᱢᱤᱫᱴᱮᱱ ᱟᱨᱟᱜ ᱜᱮ ᱴᱚᱢᱮᱴᱳ, ᱚᱱᱟ ᱡᱮ ᱴᱚᱢᱮᱴᱳ ᱟᱵᱚ ᱵᱚᱱ ᱡᱚᱢ, ᱚᱱᱟ ᱟᱫᱷ ᱠᱷᱟᱱ ᱜᱮᱫ ᱠᱟᱛᱮ, ᱟᱨ ᱟᱫᱷ ᱠᱷᱟᱱ ᱜᱮ ᱞᱟᱜᱟᱜᱼᱟ, ᱟᱨ ᱟᱫᱷ ᱠᱷᱟᱱ ᱫᱚ ᱫᱚᱦᱚ ᱠᱟᱜ ᱢᱮ᱾ ᱟᱨ ᱚᱱᱟ ᱫᱚ ᱡᱮᱢᱚᱱ ᱟᱵᱚ ᱛᱟᱞᱮ ᱠᱚᱵᱚᱱ ᱜᱟᱥᱟᱣ, ᱚᱱᱮ ᱚᱱᱠᱟ ᱚᱱᱟ ᱫᱚ ᱜᱟᱥᱟᱣ ᱛᱩᱫ ᱦᱩᱭᱩᱜᱼᱟ᱾ ᱚᱱᱟ ᱨᱮᱭᱟᱜ ᱠᱷᱟᱹᱞᱤ ᱚᱱᱟ ᱪᱷᱤᱞᱠᱟᱹ, ᱚᱱᱟ ᱫᱚ ᱵᱟᱝ ᱦᱟᱛᱟᱣ ᱦᱩᱭᱩᱜᱼᱟ, ᱠᱷᱟᱹᱞᱤ ᱚᱱᱟ ᱨᱮᱭᱟᱜ ᱵᱷᱤᱛᱨᱤ ᱛᱮᱫ ᱜᱮ ᱦᱟᱛᱟᱣ ᱦᱩᱭᱩᱜᱼᱟ᱾ ᱟᱨ ᱚᱱᱟ ᱤᱭᱟᱹ ᱠᱟᱛᱮ ᱢᱤᱫᱴᱮᱡ ᱵᱟᱹᱴᱤ ᱨᱮ, ᱮᱠᱫᱚᱢ ᱥᱟᱯᱷᱟ ᱵᱟᱹᱴᱤ ᱨᱮ ᱚᱱᱟ ᱫᱚᱢ ᱤᱭᱟᱹ ᱠᱮᱫ ᱜᱮ, ᱫᱚᱦᱚ ᱠᱮᱫ ᱜᱮ, ᱜᱟᱥᱟᱣ ᱛᱩᱫ ᱠᱮᱫ ᱜᱮ᱾ ᱟᱨ ᱚᱱᱟ ᱜᱟᱥᱟᱣ ᱛᱩᱫ ᱵᱟᱲᱟ ᱠᱟᱛᱮ ᱚᱱᱟᱨᱮ ᱟᱨ ᱢᱤᱫᱴᱮᱡ ᱡᱤᱱᱤᱥᱮᱢ ᱞᱟᱜᱟᱣᱟ, ᱛᱷᱚᱲᱟ ᱵᱩᱞᱩᱝ, ᱛᱷᱚᱲᱟ ᱵᱩᱞᱩᱝ ᱚᱱᱟᱨᱮᱢ ᱢᱮᱥᱟᱣ ᱠᱮᱫ ᱜᱮ ᱟᱨᱮᱢ ᱜᱷᱟᱱᱴᱟ ᱢᱮᱥᱟᱣ ᱠᱮᱫ ᱜᱮ᱾ ᱟᱨ ᱚᱱᱟ ᱯᱚᱨ ᱟᱨ ᱢᱤᱫᱴᱮᱡ ᱡᱤᱱᱤᱥ ᱞᱟᱜᱟᱜᱼᱟ, ᱚᱱᱟ ᱫᱚ ᱦᱩᱭᱩᱜ ᱠᱟᱱᱟ ᱥᱟᱥᱟᱝ᱾ ᱥᱟᱥᱟᱝ ᱦᱚᱸ ᱚᱲᱟᱜ ᱨᱮᱜᱮ ᱧᱟᱢᱚᱜᱼᱟ, ᱡᱚᱛᱚ ᱦᱚᱲ ᱜᱮ ᱥᱟᱥᱟᱝ ᱫᱚᱵᱚᱱ ᱵᱮᱵᱚᱦᱟᱨᱟ᱾ ᱚᱱᱟ ᱥᱟᱥᱟᱝ ᱫᱚᱦᱚ ᱠᱮᱫ, ᱚᱱᱟᱨᱮ ᱠᱚᱢ ᱥᱮ ᱠᱚᱢ 1 ᱪᱟᱢᱚᱪ ᱠᱷᱚᱡ ᱛᱷᱚᱲᱟ ᱠᱚᱢ ᱚᱱᱟᱨᱮᱢ ᱤᱭᱟᱹ ᱢᱮᱥᱟᱣᱟ, ᱚᱱᱟ ᱦᱚᱸᱢ ᱜᱷᱟᱱᱴᱟ ᱢᱮᱥᱟ ᱞᱮᱠᱷᱟᱡ ᱜᱮ ᱯᱩᱨᱟᱹ ᱮᱠᱫᱚᱢ ᱢᱚᱡᱽ ᱛᱮᱢ ᱜᱷᱟᱱᱴᱟ ᱢᱮᱥᱟ ᱞᱮᱠᱷᱟᱡ ᱜᱮ᱾ ᱥᱟᱥᱟᱝ ᱫᱚ ᱵᱟᱲᱟᱭ ᱜᱮᱭᱟ, ᱡᱮᱢᱚᱱ ᱵᱟᱯᱞᱟ ᱠᱚᱨᱮ ᱥᱩᱱᱩᱢ ᱥᱟᱥᱟᱝ ᱦᱩᱭᱩᱜ, ᱚᱱᱟ ᱞᱟᱜᱟᱣ ᱠᱟᱛᱮ ᱡᱟᱶᱟᱭ ᱠᱤᱱ ᱫᱚ ᱵᱚᱞᱮ ᱚᱠᱚᱭ ᱠᱤᱱ ᱡᱟᱶᱟᱭ ᱵᱟᱹᱦᱩ ᱩᱱᱠᱤᱱ ᱠᱚ ᱞᱟᱜᱟᱣ ᱟᱹᱠᱤᱱᱟ, ᱩᱱᱠᱤᱱ ᱫᱚ ᱡᱮᱢᱚᱱ ᱵᱟᱯᱞᱟ ᱫᱤᱱ ᱛᱷᱚᱲᱟ ᱮᱥᱮᱞ ᱟᱨ ᱥᱟᱯᱷᱟ ᱠᱤᱱ ᱧᱮᱞᱚᱜ᱾ ᱟᱨ ᱤᱱᱟᱹ ᱯᱚᱨ ᱟᱨ ᱢᱤᱫᱴᱮᱡ ᱡᱤᱱᱤᱥ ᱞᱟᱜᱟᱣ ᱦᱩᱭᱩᱜᱼᱟ, ᱚᱱᱟ ᱫᱚ ᱦᱩᱭᱩᱜ ᱠᱟᱱᱟ ᱮᱞᱳᱵᱮᱨᱟ ᱡᱮᱞ᱾ ᱡᱟᱦᱟᱸᱴᱟᱜ ᱡᱮᱞ ᱜᱮ ᱵᱟᱡᱟᱨ ᱨᱮ ᱧᱟᱢᱚᱜ, ᱚᱱᱟ ᱦᱟᱛᱟᱣ ᱟᱹᱜᱩ ᱠᱟᱛᱮ ᱚᱱᱟ ᱦᱚᱸ ᱠᱚᱢ ᱥᱮ ᱠᱚᱢ ᱛᱟᱞᱟ ᱪᱟᱢᱚᱪ ᱚᱱᱟᱨᱮ ᱢᱮᱥᱟ ᱦᱩᱭᱩᱜᱼᱟ᱾ ᱚᱱᱟ ᱢᱮᱥᱟᱣ ᱠᱟᱛᱮ ᱢᱚᱡᱽ ᱛᱮ ᱜᱷᱟᱱᱴᱟ ᱢᱮᱥᱟᱣ ᱠᱟᱛᱮ, ᱮᱠᱫᱚᱢ ᱢᱚᱡᱽ ᱛᱮ ᱜᱷᱟᱱᱴᱟ ᱢᱮᱥᱟᱣ ᱠᱟᱛᱮ ᱚᱱᱟ ᱫᱚ ᱤᱭᱟᱹ ᱠᱟᱜ ᱯᱮ᱾ ᱛᱟᱨᱯᱚᱨ ᱚᱱᱟ ᱯᱚᱨ ᱟᱨ ᱢᱤᱫᱴᱮᱡ ᱡᱤᱱᱤᱥ, ᱚᱱᱟ ᱯᱚᱨ ᱟᱨ ᱢᱤᱫᱴᱮᱡ ᱡᱤᱱᱤᱥ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱵᱮᱥᱚᱱ᱾ ᱟᱵᱚ ᱵᱮᱥᱚᱱ ᱫᱚ ᱟᱭᱢᱟ ᱦᱚᱲ ᱜᱮᱵᱚᱱ ᱵᱮᱵᱚᱦᱟᱨᱟ᱾ ᱚᱱᱟ ᱵᱮᱥᱚᱱ, ᱚᱱᱟ ᱨᱮᱭᱟᱜ ᱠᱚᱢ ᱥᱮ ᱠᱚᱢ 2 ᱪᱟᱢᱚᱪ ᱛᱟᱞᱟ, ᱢᱚᱛᱞᱚᱵ 2.5 ᱪᱟᱢᱚᱪ, 2.5 ᱪᱟᱢᱚᱪ ᱚᱱᱟᱨᱮᱢ ᱢᱮᱥᱟᱣ ᱠᱮᱫ ᱜᱮ᱾ ᱟᱨ ᱢᱚᱡᱽ ᱛᱮᱢ ᱜᱷᱟᱱᱴᱟ ᱢᱮᱥᱟᱣᱟ, ᱢᱚᱡᱽ ᱛᱮ ᱮᱠᱫᱚᱢ, ᱟᱹᱰᱤ ᱯᱟᱛᱞᱟ ᱦᱚᱸ ᱵᱟᱝ, ᱟᱹᱰᱤ ᱜᱟᱲᱦᱟ ᱦᱚᱸ ᱵᱟᱝ᱾ ᱮᱛᱚ ᱜᱷᱟᱱᱴᱟ ᱢᱮᱥᱟᱞ ᱠᱟᱛᱮ ᱮᱛᱚ ᱢᱚᱡᱽ ᱛᱮ ᱤᱭᱟᱹ ᱛᱟᱢ, ᱧᱮᱞᱟᱢ ᱮᱠᱫᱚᱢ ᱜᱩᱴᱤ ᱜᱩᱴᱤ ᱡᱮᱢᱚᱱ ᱵᱟᱝ ᱛᱟᱦᱮᱱ, ᱮᱠᱫᱚᱢ ᱢᱚᱡᱽ ᱛᱮ ᱮᱠᱫᱚᱢ ᱰᱷᱮᱨ ᱜᱮ ᱧᱮᱞᱚᱜ ᱡᱮᱢᱚᱱ, ᱟᱹᱰᱤ ᱤᱭᱟᱹ ᱯᱟᱛᱞᱟ ᱦᱚᱸ ᱵᱟᱝ, ᱟᱹᱰᱤ ᱜᱟᱲᱦᱟ ᱦᱚᱸ ᱵᱟᱝ᱾ ᱚᱱᱟ ᱢᱮᱥᱟᱣ ᱠᱟᱛᱮ ᱛᱟᱭᱚᱢ ᱛᱮ ᱟᱢᱟᱜ ᱤᱭᱟᱹ ᱪᱮᱦᱨᱟ ᱨᱮᱭᱟᱜ ᱯᱷᱮᱥ ᱤᱭᱟᱹ ᱯᱮᱠ ᱫᱚ ᱵᱮᱱᱟᱜᱼᱟ᱾ ᱤᱱᱟᱹ ᱯᱚᱨ ᱟᱢᱟᱜ ᱛᱤ ᱛᱮ ᱮᱠᱫᱚᱢ ᱜᱚᱴᱟ ᱪᱮᱦᱨᱟ ᱨᱮᱢ ᱜᱟᱥᱟᱣ ᱤᱭᱟᱹ ᱞᱟᱜᱟᱣᱟ᱾ ᱡᱮᱢᱚᱱ ᱵᱚᱱ ᱢᱟᱹᱞᱤᱥ, ᱚᱱᱮ ᱚᱱᱠᱟ ᱵᱟᱹᱭ ᱵᱟᱹᱭ ᱛᱮ ᱢᱟᱹᱞᱤᱥ ᱠᱟᱛᱮ ᱚᱱᱟ ᱫᱚ ᱜᱚᱴᱟ ᱪᱮᱦᱨᱟ ᱨᱮ ᱞᱟᱜᱟᱣ ᱦᱩᱭᱩᱜᱼᱟ᱾ ᱪᱮᱦᱨᱟ ᱨᱮ, ᱦᱚᱴᱚᱜ ᱨᱮ, ᱛᱤᱱᱟᱹᱜ ᱡᱟᱭᱜᱟ ᱛᱮ ᱟᱢ ᱮᱥᱮᱞ ᱧᱮᱞᱚᱜ ᱮᱢ ᱢᱮᱱᱫᱟ, ᱚᱱᱟ ᱞᱟᱜᱟᱣ ᱠᱟᱛᱮ ᱛᱟᱭᱚᱢ ᱛᱮ ᱟᱢ ᱫᱚ ᱠᱚᱢ ᱥᱮ ᱠᱚᱢ 10 ᱠᱷᱚᱡ 15 ᱢᱤᱱᱤᱴ ᱟᱢᱟᱜ ᱪᱮᱦᱨᱟ ᱨᱮᱜᱮ ᱚᱱᱟ ᱫᱚ ᱞᱟᱜᱟᱣ ᱛᱟᱦᱮᱱ ᱢᱟ᱾ ᱡᱮᱢᱚᱱ ᱚᱱᱟ ᱫᱚ ᱨᱚᱦᱚᱲᱚᱜᱼᱟ, ᱟᱹᱰᱤ ᱨᱚᱦᱚᱲ ᱫᱚ ᱵᱟᱝ, ᱛᱚᱵᱮ ᱨᱚᱦᱚᱲᱚᱜᱼᱟ᱾ ᱟᱨ ᱪᱮᱫ ᱠᱚ ᱢᱮᱱᱟ, ᱟᱹᱰᱤ ᱫᱷᱟᱹᱨᱭᱟᱹ ᱦᱚᱸ ᱵᱟᱝ ᱞᱟᱜᱟᱣ ᱦᱩᱭᱩᱜᱼᱟ, ᱜᱚᱴᱟ ᱪᱮᱦᱨᱟ ᱨᱮ ᱮᱠᱫᱚᱢ ᱯᱩᱨᱟᱹ ᱪᱮᱦᱨᱟ ᱨᱮ ᱡᱮᱢᱚᱱ ᱞᱟᱜᱟᱜ, ᱚᱱᱮ ᱚᱱᱠᱟ ᱞᱟᱜᱟᱣ ᱫᱚᱦᱚᱭ ᱦᱩᱭᱩᱜᱼᱟ᱾ ᱛᱟᱭᱚᱢ ᱛᱮ ᱚᱱᱟ ᱫᱚ ᱮᱠᱫᱚᱢ ᱨᱚᱦᱚᱲ ᱪᱟᱵᱟᱜᱼᱟ, ᱧᱮᱞᱟ 15 ᱢᱤᱱᱤᱴ ᱢᱚᱫᱽᱫᱷᱮ ᱨᱮᱜᱮ ᱨᱚᱦᱚᱲ ᱪᱟᱵᱟᱜᱼᱟ᱾ ᱟᱨ ᱤᱱᱟᱹ ᱯᱚᱨ ᱟᱢ ᱫᱚ ᱮᱠᱫᱚᱢ ᱚᱱᱟ ᱪᱮᱦᱨᱟ ᱫᱚ ᱮᱠᱫᱚᱢ ᱢᱚᱡᱽ ᱥᱟᱯᱷᱟ ᱫᱟᱜ ᱛᱮ ᱮᱠᱟᱞ ᱛᱮᱢ ᱟᱹᱨᱩᱵ ᱥᱟᱯᱷᱟ ᱠᱮᱫ ᱜᱮ᱾ ᱟᱨ ᱱᱚᱣᱟ ᱫᱚ ᱠᱚᱢ ᱥᱮ ᱠᱚᱢ ᱦᱟᱯᱛᱟ ᱨᱮ, ᱢᱚᱛᱞᱚᱵ ᱥᱚᱯᱛᱟ ᱨᱮ ᱢᱤᱫ ᱫᱷᱚᱢ ᱟᱢᱟᱜ ᱪᱮᱦᱨᱟ ᱨᱮᱢ ᱞᱟᱜᱟᱣᱟ᱾ ᱛᱟᱨᱯᱚᱨ ᱤᱱᱟᱹ ᱛᱮᱜᱮ ᱟᱢᱟᱜ ᱢᱤᱫ ᱪᱟᱸᱫᱳ ᱢᱚᱫᱽᱫᱷᱮ ᱨᱮᱜᱮ ᱟᱢ ᱫᱚ ᱮᱥᱮᱞ ᱧᱮᱞᱚᱜ ᱮᱢ ᱞᱟᱜᱟᱜᱼᱟ᱾ ᱟᱪᱪᱷᱟ, ᱴᱷᱤᱠ ᱜᱮᱭᱟ, ᱤᱱᱟᱹᱜ ᱜᱤᱧ ᱢᱮᱱᱫᱟ ᱛᱚᱵᱮ᱾ ᱟᱨ ᱡᱩᱫᱤ ᱱᱤᱭᱟᱹ ᱵᱷᱤᱰᱤᱭᱳ ᱡᱩᱫᱤ ᱠᱩᱥᱤᱭᱟᱜ ᱠᱟᱱ ᱠᱷᱟᱡ ᱮᱢ, ᱛᱚ ᱞᱟᱭᱤᱠ ᱛᱤᱧ ᱢᱮ, ᱟᱨ ᱥᱮᱭᱟᱨ ᱛᱤᱧ ᱢᱮ, ᱟᱨ ᱥᱟᱵᱥᱠᱨᱟᱭᱤᱵ ᱛᱤᱧ ᱢᱮ᱾ ᱟᱨ ᱤᱱᱟᱹ ᱠᱷᱚᱡ ᱟᱨ ᱡᱟᱹᱥᱛᱤ ᱫᱚ ᱡᱟᱦᱟᱱᱟᱜ ᱫᱚ ᱵᱟᱹᱧ ᱢᱮᱱᱫᱟ᱾ ᱢᱚᱡᱽ ᱛᱮ ᱛᱟᱦᱮᱱ ᱢᱮ, ᱢᱚᱡᱽ ᱛᱮ ᱥᱩᱠ ᱨᱮ ᱛᱟᱦᱮᱱ ᱢᱮ, ᱟᱨ ᱱᱚᱣᱟ 2020 ᱥᱟᱞ ᱡᱮᱢᱚᱱ ᱟᱢᱟᱜ ᱢᱚᱡᱽ ᱛᱮ ᱠᱟᱴᱟᱜ ᱢᱟ᱾ ᱟᱨ ᱤᱱᱟᱹ ᱠᱷᱚᱡ ᱟᱨ ᱡᱟᱦᱟᱱᱟᱜ ᱫᱚ ᱵᱟᱹᱧ ᱢᱮᱱᱫᱟ᱾ ᱢᱟ ᱛᱚᱵᱮ ᱡᱚᱦᱟᱨ, ᱡᱤᱥᱩ ᱢᱟᱨᱟᱝ᱾ ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱱᱤᱭᱟᱹ ᱧᱮᱞ ᱠᱮᱫ ᱛᱮᱢ, ᱚᱱᱟ ᱤᱭᱟᱹᱛᱮ ᱟᱭᱢᱟ ᱟᱭᱢᱟ ᱥᱟᱨᱦᱟᱣ᱾